ᱡᱚᱦᱟᱨ᱾ ᱛᱮᱦᱮᱧ ᱫᱚ ᱢᱤᱫᱴᱟᱝ ᱚᱱᱚᱬᱦᱮ ᱤᱧ ᱥᱟᱯᱲᱟᱣ ᱟᱠᱟᱫᱟ᱾ ᱚᱱᱚᱬᱦᱮ ᱨᱮᱱᱟᱜ ᱧᱩᱛᱩᱢ ᱫᱚ ᱯᱷᱩᱨᱜᱟᱹᱞ ᱫᱤᱥᱚᱢ᱾ ᱫᱮᱞᱟ, ᱚᱱᱟ ᱜᱮᱵᱚᱱ ᱟᱸᱡᱚᱢ ᱞᱮᱜᱮ᱾ ᱯᱷᱩᱨᱜᱟᱹᱞ ᱫᱤᱥᱚᱢ᱾ ᱫᱤᱥᱚᱢ ᱯᱷᱩᱨᱜᱟᱹᱞ ᱠᱟᱛᱮ ᱨᱮᱦᱚᱸ ᱟᱢ ᱫᱚ ᱟᱹᱫᱤᱢ ᱱᱤᱛ ᱦᱚᱸ ᱵᱟᱝ ᱜᱮᱢ ᱯᱷᱩᱨᱜᱟᱹᱞ᱾ ᱧᱩᱛᱩᱢ ᱜᱮ ᱠᱷᱟᱹᱞᱤ ᱟᱢ ᱫᱚᱢ ᱯᱷᱩᱨᱜᱟᱹᱞ, ᱵᱟᱹᱱᱩᱜ ᱢᱮ ᱟᱢ ᱫᱚ ᱪᱤᱨᱜᱟᱹᱞ᱾ ᱦᱚᱲ ᱠᱚᱢᱟ ᱠᱚ ᱯᱷᱩᱨᱜᱟᱹᱞ ᱠᱟᱛᱮ ᱟᱠᱚᱣᱟᱜ ᱫᱤᱥᱚᱢ ᱨᱮ ᱟᱠᱚᱣᱟᱜ ᱨᱟᱡᱽ ᱠᱚ ᱪᱟᱹᱞᱩᱣᱟᱱᱟ᱾ ᱟᱢ ᱫᱚ ᱟᱹᱫᱤᱢ ᱯᱷᱩᱨᱜᱟᱹᱞ ᱠᱟᱛᱮ ᱨᱮᱦᱚᱸ ᱟᱢᱟᱜ ᱫᱤᱥᱚᱢ ᱨᱮ ᱟᱢᱟᱜ ᱨᱟᱡᱽ ᱵᱟᱝ ᱮᱢ ᱪᱟᱹᱞᱩ ᱠᱮᱭᱟ᱾ ᱟᱢᱟᱜ ᱨᱟᱡᱽ ᱨᱮ ᱦᱚᱲ ᱠᱚ ᱨᱟᱡᱽ, ᱮᱱᱦᱚᱸ ᱟᱢ ᱫᱚ ᱵᱟᱝ ᱮᱢ ᱨᱚᱲ᱾ ᱟᱢᱟᱜ ᱨᱟᱡᱽ ᱵᱷᱟᱥᱟ ᱛᱟᱦᱮᱱ ᱛᱩᱞᱩᱡ ᱮᱴᱟᱜ ᱦᱚᱲᱟᱜ ᱵᱷᱟᱥᱟᱭ ᱨᱟᱡᱽ᱾ ᱟᱢᱟᱜ ᱡᱟᱱᱟᱢ ᱟᱲᱟᱝ ᱛᱟᱦᱮᱱ ᱛᱩᱞᱩᱡ ᱮᱴᱟᱜ ᱦᱚᱲᱟᱜ ᱟᱲᱟᱝ ᱮ ᱨᱟᱡᱽ᱾ ᱟᱢᱟᱜ ᱨᱟᱡᱽ ᱨᱮ ᱮᱴᱟᱜ ᱦᱚᱲ ᱠᱚ ᱟᱹᱭᱫᱟᱹᱨᱤ, ᱮᱱᱦᱚᱸ ᱢᱮᱱᱟᱢ ᱟᱢ ᱫᱚ ᱛᱷᱤᱨ ᱦᱟᱹᱯᱤᱫ᱾ ᱛᱤᱥ ᱟᱢ ᱫᱚᱢ ᱪᱤᱨᱜᱟᱹᱞᱚᱜ ᱟᱹᱫᱤᱢ, ᱛᱤᱥ ᱟᱢ ᱫᱚᱢ ᱯᱷᱩᱨᱜᱟᱹᱞᱚᱜ ᱟᱹᱫᱤᱢ, ᱛᱤᱥ ᱟᱢ ᱫᱚᱢ ᱩᱛᱱᱟᱹᱣ ᱨᱟᱠᱟᱵᱼᱟ ᱟᱹᱫᱤᱢ? ᱮᱵᱷᱮᱱᱚᱜ ᱯᱮᱥᱮ ᱡᱩᱣᱟᱹᱱ ᱠᱚᱲᱟ ᱠᱩᱲᱤ ᱠᱚ, ᱪᱤᱨᱜᱟᱹᱞᱚᱜ ᱯᱮᱥᱮ ᱵᱚᱭᱦᱟ ᱵᱩᱦᱤᱱ ᱠᱚ᱾ ᱟᱯᱮ ᱜᱮ ᱛᱟᱵᱚ ᱱᱟᱣᱟ ᱵᱟᱰᱚᱦᱤ, ᱟᱯᱮ ᱪᱮᱛᱟᱱ ᱨᱮᱜᱮ ᱢᱮᱱᱟᱜ ᱡᱤᱣᱤᱫ ᱫᱟᱲᱮ᱾ ᱛᱤᱥ ᱟᱫᱚ ᱯᱮ ᱩᱫᱩᱜᱟ ᱥᱟᱹᱨᱤ ᱫᱟᱲᱮ? ᱱᱚᱣᱟ ᱫᱤᱥᱚᱢ ᱟᱯᱮ ᱜᱮ ᱵᱮᱱᱟᱣ ᱫᱟᱲᱮ, ᱟᱯᱮ ᱟᱛᱮ ᱜᱮ ᱞᱟᱦᱟ ᱫᱟᱲᱮ, ᱩᱫᱩᱜ ᱯᱮ ᱫᱮᱞᱟ ᱥᱟᱹᱨᱤ ᱫᱟᱲᱮ᱾ ᱚᱱᱟᱛᱮ ᱮᱵᱷᱮᱱ ᱦᱩᱭ ᱟᱯᱮ ᱡᱩᱣᱟᱹᱱ ᱠᱚᱲᱟ ᱠᱩᱲᱤ ᱠᱚ, ᱪᱤᱨᱜᱟᱹᱞ ᱪᱮᱸᱜᱷᱟ ᱦᱩᱭ ᱟᱯᱮ ᱵᱚᱭᱦᱟ ᱢᱤᱥᱤ ᱠᱚ᱾ ᱡᱩᱢᱤᱫ ᱦᱩᱭ ᱟᱯᱮ ᱞᱮᱞᱮ ᱛᱮᱨᱚᱢ ᱞᱮᱠᱟ, ᱜᱟᱞᱟᱝ ᱢᱤᱫ ᱦᱩᱭ ᱟᱯᱮ ᱡᱚᱱᱚᱜ ᱪᱟᱨᱮᱡ ᱞᱮᱠᱟ, ᱪᱩᱯᱩᱫ ᱢᱤᱫ ᱦᱩᱭ ᱟᱯᱮ ᱛᱤ ᱠᱟᱹᱴᱩᱵ ᱞᱮᱠᱟ, ᱠᱟᱹᱢᱤ ᱦᱩᱭ ᱟᱯᱮ ᱢᱩᱡ ᱵᱷᱩᱠᱩ ᱞᱮᱠᱟ, ᱚᱰᱚᱠ ᱦᱩᱭ ᱟᱯᱮ ᱵᱩᱱᱩᱢ ᱩᱯᱤ ᱞᱮᱠᱟ, ᱢᱟᱲᱟᱝ ᱦᱩᱭ ᱟᱯᱮ ᱫᱚᱢᱮᱞ ᱫᱚᱢᱮᱞ᱾ ᱛᱚᱵᱮ ᱜᱮ ᱠᱟᱹᱢᱤ ᱫᱟᱲᱮ, ᱛᱚᱵᱮ ᱜᱮ ᱧᱟᱢ ᱫᱟᱲᱮ, ᱛᱚᱵᱮ ᱜᱮ ᱟᱢᱟᱜ ᱫᱤᱥᱚᱢ ᱨᱮ ᱟᱢᱮᱢ ᱯᱷᱩᱨᱜᱟᱹᱞ ᱫᱟᱲᱮ᱾